ᱟᱥᱟᱢ ᱯᱚᱱᱚᱛ ᱠᱳᱠᱲᱟᱡᱷᱟᱲ ᱡᱮᱞᱟ ᱟᱣᱛᱟ ᱨᱮ ᱢᱮᱱᱟᱜ ᱠᱚᱪᱩᱜᱟᱸᱣ ᱪᱮᱠᱟᱫᱟᱱᱤ ᱟᱛᱳ ᱨᱮ ᱦᱚᱞᱟ ᱪᱮᱠᱟᱫᱟᱱᱤ ᱟᱛᱳ ᱦᱚᱲᱟᱜ ᱠᱩᱨᱩᱢᱩᱴᱩ ᱛᱮ ᱪᱟᱞᱟᱣᱮᱱ 1996 ᱥᱟᱞᱮ ᱨᱮᱭᱟᱜ 16 ᱢᱮ ᱪᱮᱠᱟᱫᱟᱱᱤ ᱟᱛᱳ ᱨᱮᱱ 48 ᱡᱚᱱᱟ ᱵᱤᱱ ᱫᱩᱥᱤ ᱦᱚᱲ ᱵᱳᱰᱳ ᱠᱚᱨᱮᱱ ᱞᱚᱞᱚ ᱦᱟᱛᱟᱝ ᱦᱚᱲ ᱴᱷᱮᱱ ᱡᱤᱣᱤ ᱪᱟᱞᱟᱣᱮᱱ ᱛᱟᱠᱚᱣᱟ᱾ ᱚᱱᱟ ᱫᱩᱞᱟᱹᱭ ᱨᱮᱭᱟᱜ 27 ᱥᱮᱨᱢᱟ ᱦᱩᱭ ᱯᱟᱨᱚᱢᱮᱱ ᱨᱮᱦᱚᱸ ᱫᱩᱭᱞᱟᱹᱭ ᱨᱮ ᱯᱟᱲᱟᱣ ᱟᱠᱟᱱ ᱦᱚᱲ ᱠᱚ ᱥᱚᱨᱠᱟᱨ ᱴᱷᱮᱱ ᱠᱷᱚᱱ ᱡᱟᱦᱟᱱ ᱜᱚᱲᱚ ᱥᱚᱯᱚᱦᱚᱫ ᱵᱟᱠᱚ ᱧᱟᱢ ᱟᱠᱟᱫᱟ᱾ ᱚᱱᱟ ᱦᱚᱲ ᱠᱚ ᱫᱟᱹᱵᱤ ᱟᱠᱟᱫᱟ, ᱚᱱᱟ ᱜᱷᱚᱴᱚᱱᱟ ᱨᱮᱱ ᱫᱩᱥᱤᱫᱟᱨ ᱦᱚᱲ ᱠᱚ ᱥᱟᱵ ᱠᱟᱛᱮ ᱠᱟᱡᱟᱠ ᱥᱟᱹᱡᱟᱹᱭ ᱥᱚᱨᱠᱟᱨᱮ ᱮᱢᱟ ᱠᱚᱢᱟ᱾ ᱚᱱᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱠᱳᱵᱨᱟ ᱢᱤᱞᱤᱴᱮᱱᱴ ᱚᱯᱷ ᱟᱥᱟᱢ ᱨᱮᱱ ᱪᱮᱭᱟᱨᱢᱮᱱ ᱡᱟᱵᱨᱤᱭᱟᱥ ᱡᱟᱠᱥᱟ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ GS ᱨᱤᱢᱟᱱ ᱥᱚᱨᱮᱱ, ᱥᱟᱶᱛᱮ ᱟᱥᱩ ᱜᱚᱥᱟᱭᱜᱟᱸᱣ ᱰᱤᱥᱴᱨᱤᱠᱴ ᱠᱚᱢᱤᱴᱤ ᱨᱮᱱ ᱯᱨᱮᱥᱤᱰᱮᱱᱴ ᱨᱚᱢᱮᱥ ᱢᱩᱨᱢᱩ ᱥᱟᱶᱛᱮ ᱟᱭᱢᱟ ᱥᱚᱝᱜᱚᱴᱷᱚᱱ ᱨᱮᱱ ᱟᱹᱭᱩᱨᱤᱭᱟᱹ ᱠᱚ᱾ ᱜᱚᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱢᱟᱲᱟᱝ ᱨᱮ ᱛᱮᱦᱮᱧ ᱱᱚᱣᱟ ᱠᱚᱠᱲᱟᱡᱷᱟᱲ ᱞᱟᱛᱟᱨ ᱨᱮ ᱢᱮᱱᱟᱜ ᱠᱚᱪᱩᱜᱟᱸᱣ ᱛᱷᱟᱱᱟ ᱞᱟᱛᱟᱨ ᱨᱮ ᱱᱚᱣᱟ ᱪᱮᱠᱟᱫᱟᱱᱤ ᱟᱛᱳ ᱨᱮ ᱛᱮᱦᱮᱧ ᱱᱚᱣᱟ ᱢᱮ ᱪᱟᱸᱫᱳ ᱨᱮᱭᱟᱜ 16 ᱛᱟᱹᱨᱤᱠᱷ, ᱟᱨ ᱱᱚᱣᱟ ᱢᱮ ᱪᱟᱸᱫᱳ ᱨᱮᱭᱟᱜ 16 ᱛᱟᱹᱨᱤᱠᱷ ᱨᱮᱭᱟᱜ 1996 ᱥᱟᱞ ᱨᱮ ᱱᱚᱣᱟ ᱟᱛᱳ ᱠᱷᱚᱱ 48 ᱡᱚᱱ ᱵᱚᱰᱚ ᱵᱚᱭᱦᱟ ᱦᱚᱛᱮ ᱛᱮᱠᱚ ᱜᱚᱡ ᱦᱚᱪᱚ ᱞᱮᱱᱟ᱾ ᱟᱨ ᱩᱱᱠᱩᱣᱟᱜ ᱫᱤᱱ ᱫᱤᱥᱟᱹ ᱟᱨ ᱩᱭᱦᱟᱹᱨ ᱠᱟᱛᱮ ᱜᱮ ᱛᱮᱦᱮᱧ ᱟᱹᱫᱤᱵᱟᱹᱥᱤ ᱛᱷᱚᱠ ᱨᱮᱭᱟᱜ ᱟᱨ ᱥᱟᱱᱛᱟᱞ ᱛᱷᱚᱠ ᱨᱮᱭᱟᱜ ᱡᱚᱛᱚ ᱫᱚᱞ ᱥᱚᱝᱜᱚᱴᱷᱚᱱ ᱢᱤᱞᱟᱹᱣ ᱠᱟᱛᱮ ᱟᱨ ᱱᱚᱣᱟ ᱪᱮᱠᱟᱫᱟᱱᱤ ᱟᱛᱳ ᱨᱮᱱ ᱦᱚᱲᱟᱜ ᱠᱩᱨᱩᱢᱩᱴᱩ ᱥᱮᱫ ᱞᱮᱠᱟᱛᱮ ᱟᱨ ᱱᱚᱰᱮᱱᱤᱡ ᱪᱮᱠᱟᱫᱟᱱᱤ ᱟᱛᱳ ᱨᱮᱱ ᱥᱮ ᱟᱥᱟ ᱨᱮᱱ ᱯᱨᱟᱠᱛᱚᱱ ᱩᱯᱚᱥᱚᱵᱷᱟᱯᱚᱛᱤ ᱚᱢᱨᱤᱥ ᱦᱮᱢᱵᱨᱚᱢ ᱢᱚᱦᱟᱥᱚᱭᱟᱜ ᱱᱮᱛᱨᱤᱛᱛᱚ ᱨᱮ ᱡᱟᱣ ᱵᱚᱪᱷᱚᱨ ᱜᱮ ᱱᱚᱣᱟ ᱥᱨᱚᱫᱷᱟᱧᱡᱚᱞᱤ ᱚᱱᱩᱥᱴᱷᱟᱱ ᱟᱨ ᱱᱚᱣᱟ ᱪᱮᱠᱟᱫᱟᱱᱤ ᱟᱛᱳ ᱦᱤᱨᱤ ᱦᱤᱯᱤᱨᱤ ᱦᱮᱡ ᱠᱟᱹᱢᱤ ᱦᱮᱡ ᱟᱠᱟᱱᱟ᱾ ᱟᱨ ᱛᱮᱦᱮᱧ ᱦᱚᱸ ᱚᱱᱠᱟ ᱞᱮᱠᱟᱜᱮ ᱥᱮᱛᱟᱜ ᱨᱮ ᱡᱷᱟᱹᱱᱰᱤ ᱦᱤᱯᱤᱲ ᱦᱩᱭᱱᱟ᱾ ᱟᱨ ᱡᱷᱟᱹᱱᱰᱤ ᱦᱤᱯᱤᱲ ᱛᱟᱭᱚᱢ ᱥᱨᱚᱫᱷᱟᱧᱡᱚᱞᱤ ᱚᱱᱩᱥᱴᱷᱟᱱ, ᱟᱨ ᱥᱨᱚᱫᱷᱟᱧᱡᱚᱞᱤ ᱛᱟᱭᱚᱢ ᱚᱠᱚᱭ ᱥᱚᱦᱤᱫ ᱯᱚᱨᱤᱭᱟᱞ ᱠᱚ ᱛᱟᱦᱮᱸ ᱠᱟᱱ ᱩᱱᱠᱩ ᱦᱚᱛᱮᱛᱮ ᱟᱨ ᱡᱟᱹᱛᱤᱭᱚ ᱱᱮᱛᱨᱤᱛᱛᱚ ᱠᱚᱣᱟᱜ ᱜᱚᱲᱚ ᱥᱚᱯᱚᱦᱚᱫ ᱥᱮᱫ ᱞᱮᱠᱟᱛᱮ ᱩᱱᱠᱩᱣᱟᱜ ᱠᱚᱵᱚᱨ ᱨᱮ ᱢᱟᱭᱞᱚ ᱚᱨᱯᱚᱱ ᱦᱩᱭᱱᱟ᱾ ᱛᱮᱦᱮᱧ ᱥᱟᱹᱨᱤᱜᱮ 27 ᱥᱮᱨᱢᱟ ᱦᱩᱭᱱᱟ, ᱟᱨ 27 ᱥᱮᱨᱢᱟ ᱵᱤᱛᱟᱹᱣ ᱛᱟᱭᱚᱢ ᱛᱮᱦᱮᱧ ᱦᱚᱸ ᱟᱵᱚ ᱟᱥᱟᱢ ᱫᱤᱥᱚᱢ ᱨᱮᱱ ᱥᱟᱱᱛᱟᱞ ᱠᱚ ᱱᱚᱣᱟ ᱛᱟᱺᱜᱤ ᱨᱮ ᱟᱨ ᱛᱮᱛᱟᱝ ᱨᱮᱵᱚᱱ ᱛᱟᱦᱮᱸᱭᱮᱱᱟ ᱡᱮ ᱥᱟᱹᱨᱤᱜᱮ ᱢᱤᱫ ᱫᱤᱱ ᱦᱤᱞᱳᱜ ᱥᱚᱨᱠᱟᱨ ᱯᱷᱮᱨᱟᱣ ᱠᱟᱛᱮ ᱡᱟᱹᱨᱩᱲ ᱜᱮ ᱱᱩᱠᱩ ᱟᱹᱫᱤᱵᱟᱹᱥᱤ ᱥᱮ ᱥᱟᱱᱛᱟᱲ ᱛᱷᱚᱠ ᱨᱮᱱ 1996 ᱥᱟᱞ ᱨᱮ ᱚᱠᱟᱴᱟᱜ ᱜᱳᱥᱴᱤᱜᱚᱛᱚ ᱥᱚᱝᱜᱚᱨᱠᱷᱚ ᱦᱩᱭᱮᱱ, ᱚᱱᱟ ᱥᱚᱝᱜᱚᱨᱠᱷᱚ ᱨᱮ ᱚᱠᱚᱭ ᱠᱚ ᱵᱚᱞᱤ ᱟᱠᱟᱱ, ᱚᱠᱚᱭ ᱥᱚᱨᱚᱱᱟᱨᱛᱷᱤ ᱦᱤᱵᱤᱨ ᱨᱮᱠᱚ ᱛᱟᱦᱮᱸ ᱠᱟᱱ, ᱩᱱᱠᱩ ᱢᱤᱫᱴᱮᱡ ᱯᱩᱱᱚᱨ ᱱᱮᱭᱟᱭ ᱢᱤᱫᱴᱮᱡ ᱠᱚ ᱧᱟᱢᱟ ᱟᱨ ᱚᱱᱟ ᱱᱮᱭᱟᱭ ᱥᱮᱫ ᱞᱮᱠᱟᱛᱮ ᱩᱱᱠᱩ ᱡᱟᱹᱛ ᱞᱟᱦᱟᱱᱛᱤᱜᱼᱟ ᱟᱨ ᱢᱤᱫᱴᱮᱱ ᱥᱚᱨᱠᱟᱨᱟᱜ ᱱᱚᱡᱚᱨ ᱨᱮ ᱩᱱᱠᱩ ᱦᱚᱸ ᱟᱠᱚᱣᱟᱜ ᱦᱚᱠ ᱟᱨ ᱟᱹᱭᱫᱟᱹᱨᱤ ᱠᱚ ᱧᱟᱢᱟ᱾ ᱢᱮᱱᱠᱷᱟᱱ ᱥᱚᱨᱠᱟᱨ ᱵᱚᱫᱚᱞ ᱮᱱᱟ, ᱛᱤᱦᱤᱧ ᱱᱮᱛᱨᱤᱛᱛᱚ ᱦᱚᱲ ᱠᱚ ᱵᱚᱫᱚᱞ ᱮᱱᱟ, ᱮᱱ ᱨᱮᱦᱚᱸ ᱛᱤᱦᱤᱧ ᱥᱟᱱᱛᱟᱲ ᱡᱟᱹᱛ ᱞᱟᱹᱜᱤᱫ ᱚᱠᱟᱴᱟᱜ ᱫᱚ ᱫᱟᱭᱟ ᱫᱩᱞᱟᱹᱲ ᱛᱟᱦᱮᱸ ᱠᱟᱱ, ᱥᱚᱝᱵᱤᱫᱷᱟᱱᱤᱠ ᱚᱫᱷᱤᱠᱟᱨ ᱨᱮᱭᱟᱜ ᱚᱠᱟᱴᱟᱜ ᱯᱨᱟᱯᱯᱚ ᱛᱟᱦᱮᱸ ᱠᱟᱱ, ᱛᱤᱦᱤᱧ ᱫᱷᱟᱹᱵᱤᱡ ᱵᱟᱠᱚ ᱮᱢ ᱠᱟᱱᱟ᱾ ᱪᱟᱞᱟᱣᱮᱱ ᱚᱠᱛᱮ ᱨᱮ ᱥᱚᱨᱵᱟᱱᱚᱱᱫᱚ ᱥᱳᱱᱳᱣᱟᱞ ᱱᱮᱛᱨᱤᱛᱛᱟᱫᱷᱤᱱ ᱢᱤᱫᱴᱮᱱ ᱵᱤᱡᱮᱯᱤ, ᱢᱟᱱᱮ ᱜᱚᱴᱷᱚᱱᱢᱩᱞᱚᱠ ᱢᱤᱫᱴᱮᱱ ᱵᱤᱡᱮᱯᱤ ᱥᱚᱨᱠᱟᱨ ᱛᱟᱦᱮᱸ ᱠᱟᱱᱟ, ᱩᱱᱤ ᱦᱚᱸ ᱮᱠᱟ ᱯᱨᱚᱛᱤᱥᱨᱩᱛᱤ ᱮᱢ ᱞᱮᱱᱟ ᱡᱮ ᱟᱥᱟᱢ ᱨᱮᱱ ᱚᱠᱚᱭ ᱠᱚ ᱜᱳᱥᱴᱤ ᱥᱚᱝᱜᱚᱨᱠᱷᱚ ᱛᱮᱠᱚ ᱱᱤᱦᱚᱛ ᱟᱠᱟᱱ ᱥᱮ ᱚᱠᱚᱭ ᱠᱚ ᱥᱚᱨᱚᱱᱟᱨᱛᱷᱤ ᱦᱤᱵᱤᱨ ᱨᱮᱠᱚ ᱛᱟᱦᱮᱸ ᱠᱟᱱ, ᱩᱱᱠᱩ ᱦᱚᱸ ᱟᱠᱚᱣᱟᱜ ᱯᱨᱟᱯᱯᱚ ᱠᱚ ᱧᱟᱢᱟ, ᱟᱠᱚᱣᱟᱜ ᱦᱚᱠ ᱟᱹᱭᱫᱟᱹᱨᱤ ᱠᱚ ᱧᱟᱢᱟ᱾ ᱢᱮᱱᱠᱷᱟᱱ ᱚᱱᱟ ᱦᱚᱸ ᱢᱤᱫᱴᱮᱱ ᱟᱹᱫᱤᱵᱟᱹᱥᱤ ᱡᱚᱱᱚᱜᱳᱥᱴᱤᱭᱟᱜ ᱚᱠᱟᱴᱟᱜ ᱯᱨᱚᱵᱚᱞ ᱱᱮᱛᱨᱤᱛᱛᱚ ᱛᱮ, ᱡᱮ ᱟᱥᱟᱢ ᱨᱮᱱ ᱠᱷᱤᱞᱚᱱᱡᱤᱭᱟ ᱥᱟᱱᱛᱟᱲ ᱟᱹᱫᱤᱵᱟᱹᱥᱤ ᱦᱚᱲ ᱠᱚ ᱱᱮᱛᱨᱤᱛᱛᱚ ᱠᱚ ᱮᱢᱟᱜ ᱠᱚ, ᱟᱨ ᱚᱱᱟ ᱱᱮᱛᱨᱤᱛᱛᱚ ᱛᱟᱭᱚᱢ ᱦᱚᱸ ᱢᱤᱫᱴᱮᱱ ᱥᱚᱥᱛᱨᱚ ᱥᱚᱝᱜᱚᱴᱷᱚᱱ ᱨᱮᱭᱟᱜ ᱢᱤᱫᱴᱮᱱ ᱥᱚᱥᱚᱱᱢᱟᱱ ᱢᱤᱫᱴᱮᱱ ᱟᱞᱳᱪᱚᱱᱟ ᱢᱟᱫᱽᱫᱷᱚᱢ ᱠᱟᱛᱮ ᱟᱛᱢᱚᱥᱚᱢᱚᱨᱯᱚᱱ ᱦᱩᱭᱱᱟ᱾ ᱩᱱᱠᱩ ᱛᱩᱞᱩᱡ ᱨᱮᱭᱟᱜ ᱚᱠᱟᱴᱟᱜ ᱠᱟᱛᱷᱟ ᱠᱚ, ᱚᱱᱟ ᱠᱟᱛᱷᱟ ᱦᱚᱸ ᱛᱮᱦᱮᱧᱟᱜ ᱫᱤᱱ ᱨᱮ ᱵᱟᱝ ᱯᱩᱨᱟᱹᱣ ᱞᱮᱱᱟ᱾ ᱟᱨ ᱱᱚᱣᱟ ᱥᱮᱫ ᱞᱮᱠᱟᱛᱮ ᱱᱚᱣᱟᱭ ᱯᱨᱚᱢᱟᱱ ᱫᱟ ᱡᱮ ᱟᱥᱟᱢ ᱨᱮᱠᱚ ᱛᱟᱦᱮᱱ ᱠᱟᱱ ᱥᱟᱱᱛᱟᱲ ᱟᱹᱫᱤᱵᱟᱹᱥᱤ ᱛᱷᱚᱠ ᱨᱮᱱ ᱦᱚᱲ ᱫᱚ ᱥᱚᱨᱠᱟᱨ ᱟᱭᱟᱜ ᱯᱨᱚᱠᱨᱤᱛᱤ ᱥᱚᱝᱵᱤᱫᱷᱟᱱᱤᱠ ᱚᱫᱷᱤᱠᱟᱨ ᱵᱟᱝ ᱠᱟᱛᱮ ᱥᱚᱨᱠᱟᱨ ᱫᱚ ᱨᱟᱡᱽᱱᱤᱛᱤᱠ ᱵᱷᱟᱵᱮ ᱱᱩᱠᱩ ᱦᱚᱲᱮ ᱵᱮᱵᱚᱦᱟᱨᱮᱫ ᱠᱚᱣᱟ᱾ ᱱᱚᱣᱟ ᱨᱮᱭᱟᱜ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱶᱛᱮ ᱟᱥᱟ, ᱠᱚᱵᱨᱟ, ᱵᱤᱨᱥᱟ ᱡᱚᱛᱚ ᱡᱟᱹᱛᱤᱭᱚ ᱥᱚᱝᱜᱚᱴᱷᱚᱱ ᱚᱱᱟ ᱠᱚ ᱚᱱᱩᱵᱷᱚᱵ ᱠᱟᱫᱟ᱾ ᱟᱨ ᱚᱱᱟ ᱚᱱᱩᱵᱷᱚᱵ ᱠᱟᱛᱮ ᱱᱚᱣᱟ ᱟᱞᱮ ᱞᱮ ᱠᱷᱟᱹᱴᱤ ᱫᱟᱲᱮᱭᱟᱜ ᱠᱟᱱᱟ, ᱡᱩᱫᱤ ᱦᱮ ᱟᱵᱚ ᱱᱚᱰᱮᱱ ᱠᱚ ᱦᱚᱲᱟᱜ ᱪᱤᱱᱛᱟᱹ ᱫᱷᱟᱨᱟ ᱵᱟᱝ ᱵᱚᱫᱚᱞᱚᱜᱼᱟ, ᱡᱩᱫᱤ ᱦᱮ ᱱᱚᱰᱮᱱ ᱠᱚ ᱦᱚᱲᱟᱜ ᱥᱚᱝᱵᱤᱫᱷᱟᱱᱤᱠ ᱚᱫᱷᱤᱠᱟᱨ ᱯᱨᱚᱛᱤ ᱱᱤᱛᱤ ᱱᱤᱭᱚᱢ ᱵᱟᱵᱚᱱ ᱪᱮᱫᱟ, ᱚᱱᱟᱜᱚᱛᱚ ᱫᱤᱱ ᱨᱮ ᱟᱨᱦᱚᱸ ᱱᱚᱝᱠᱟ ᱜᱮ 27 ᱵᱚᱪᱷᱚᱨ ᱱᱩᱭ ᱥᱚᱨᱠᱟᱨᱮ ᱥᱤᱵᱟᱹᱲ ᱵᱚᱱᱟᱭ, ᱥᱟᱱᱛᱷᱟᱣ ᱵᱚᱱᱟᱭ᱾ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟᱭ ᱫᱟᱹᱵᱤᱭᱮᱫ ᱠᱟᱱᱟ ᱡᱮ ᱛᱤᱦᱤᱧ 1996 ᱛᱟᱭᱚᱢ ᱛᱤᱱᱟᱹᱜ ᱫᱚ ᱱᱩᱠᱩ ᱥᱤᱵᱟᱹᱲ ᱦᱚᱪᱚ ᱟᱠᱟᱱ, ᱥᱟᱱᱛᱷᱟᱣ ᱦᱚᱪᱚ ᱟᱠᱟᱱ ᱱᱩᱠᱩ ᱥᱟᱱᱛᱟᱲᱟᱜ ᱦᱚᱠ ᱟᱹᱭᱫᱟᱹᱨᱤ, ᱱᱩᱠᱩ ᱟᱹᱫᱤᱵᱟᱹᱥᱤᱭᱟᱜ ᱥᱚᱝᱵᱤᱫᱷᱟᱱᱤᱠ ᱚᱫᱷᱤᱠᱟᱨ ᱧᱟᱢ ᱞᱟᱹᱜᱤᱫ ᱟᱠᱚᱣᱟᱜ ᱜᱷᱟᱨᱚᱸᱡᱽ, ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮ, ᱟᱠᱚᱣᱟᱜ ᱡᱩᱨᱤᱯᱟᱹᱨᱤ ᱵᱟᱹᱜᱤ ᱠᱟᱛᱮ ᱵᱤᱨ ᱫᱤᱥᱚᱢ ᱨᱮ, ᱵᱤᱨ ᱨᱮ ᱪᱟᱞᱟᱣ ᱠᱟᱛᱮ ᱟᱠᱚᱣᱟᱜ ᱥᱚᱥᱚᱥᱛᱨᱚ ᱥᱚᱝᱜᱨᱟᱢ ᱠᱚ ᱪᱟᱞᱟᱣ ᱞᱮᱫ, ᱚᱱᱟ ᱥᱚᱥᱚᱥᱛᱨᱚ ᱥᱚᱝᱜᱨᱟᱢ ᱨᱮᱭᱟᱜ ᱯᱚᱨᱤᱱᱚᱛᱤ ᱛᱮ ᱚᱠᱟᱴᱟᱜ ᱥᱚᱨᱠᱟᱨ ᱛᱩᱞᱩᱡ ᱛᱨᱤᱯᱟᱠᱷᱤᱠ ᱟᱞᱳᱪᱚᱱᱟ ᱦᱩᱭ ᱠᱟᱱ, ᱚᱱᱟ ᱟᱞᱳᱪᱚᱱᱟ ᱨᱮᱱᱟᱜ ᱥᱚᱥᱚᱱᱢᱟᱱ ᱢᱤᱫᱴᱮᱱ ᱥᱤᱫᱽᱫᱷᱟᱱᱛᱚ ᱦᱩᱭᱩᱜ ᱡᱟᱹᱨᱩᱲᱟ᱾ ᱟᱨ ᱚᱱᱟᱨᱮ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱯᱩᱨᱟᱹᱯᱩᱨᱤ ᱤᱪᱪᱷᱟ ᱛᱟᱦᱮᱱ ᱡᱟᱹᱨᱩᱲᱟ ᱡᱮ ᱱᱩᱠᱩ ᱱᱚᱣᱟ ᱥᱚᱢᱟᱫᱷᱟᱱ ᱞᱮᱱᱠᱷᱟᱱ ᱦᱮ ᱱᱩᱠᱩ ᱦᱚᱲᱟᱜ ᱦᱚᱠ ᱟᱨ ᱟᱹᱭᱫᱟᱹᱨᱤ ᱠᱚ ᱧᱟᱢᱟ, ᱱᱩᱠᱩ ᱦᱚᱲᱟᱜ ᱯᱨᱚᱠᱨᱤᱛ ᱱᱮᱭᱟᱭ ᱠᱚ ᱧᱟᱢᱟ᱾ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱡᱚᱛᱚ ᱡᱟᱹᱛᱤᱭᱚ ᱥᱚᱝᱜᱚᱴᱷᱚᱱ ᱥᱮᱫ ᱞᱮᱠᱟᱛᱮ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱣᱚ ᱥᱚᱨᱢᱟ ᱴᱷᱮᱱ ᱞᱮ ᱱᱮᱦᱚᱨᱮᱫ ᱠᱟᱱᱟ ᱡᱮ ᱚᱠᱟᱴᱟᱜ ᱥᱟᱱᱛᱤ ᱪᱩᱠᱛᱤ ᱦᱩᱭ ᱠᱟᱱ, ᱚᱱᱟ ᱥᱟᱱᱛᱤ ᱪᱩᱠᱛᱤ ᱤᱢᱤᱰᱤᱭᱮᱴ ᱡᱮᱢᱚᱱ ᱨᱩᱯᱟᱭᱚᱱᱚᱜ ᱢᱟ, ᱟᱨ 1996 ᱨᱮ ᱚᱠᱚᱭ ᱠᱚ ᱜᱨᱤᱦᱚ ᱦᱟᱨᱟᱣ ᱠᱟᱱ ᱟᱨ ᱜᱨᱤᱦᱚ ᱦᱟᱨᱟ ᱛᱟᱭᱚᱢ ᱚᱠᱚᱭ ᱠᱚ ᱦᱚᱲ ᱠᱚ ᱟᱫ ᱠᱟᱱ ᱤᱱᱨᱮ ᱵᱟᱹᱭᱨᱤ ᱦᱚᱛᱮ ᱛᱮᱠᱚ ᱜᱩᱨ ᱦᱚᱪᱚᱭᱮᱱ, ᱩᱱᱠᱩ ᱠᱚ ᱜᱩᱨ ᱦᱚᱪᱚ ᱟᱠᱟᱱ ᱦᱚᱲᱟᱜ ᱚᱠᱟᱴᱟᱜ ᱞᱤᱥᱴ ᱢᱮᱱᱟᱜᱼᱟ ᱟᱥᱟᱢ ᱥᱚᱨᱠᱟᱨ ᱴᱷᱮᱱ, ᱚᱱᱟ ᱡᱚᱛᱷᱮᱥᱴᱚ ᱞᱤᱥᱴ ᱵᱟᱝ ᱠᱟᱱᱟ᱾ ᱟᱨᱦᱚᱸ ᱦᱚᱲ ᱢᱮᱱᱟᱜ ᱠᱚᱣᱟ᱾ ᱟᱥᱟᱢ ᱥᱚᱨᱠᱟᱨᱟᱜ ᱫᱟᱭᱤᱛᱛᱚ ᱠᱟᱱᱟ, ᱡᱩᱫᱤ ᱦᱮᱸ ᱥᱟᱱᱛᱟᱲ ᱡᱟᱹᱛᱟᱜ ᱥᱮ ᱟᱹᱫᱤᱵᱟᱹᱥᱤ ᱛᱷᱚᱠᱟᱜ ᱯᱩᱨᱱᱚ ᱯᱚᱨᱡᱟᱭ ᱨᱮᱭᱟᱜ ᱱᱮᱭᱟᱭ ᱮᱢᱚᱜ ᱮ ᱜᱚᱴᱟᱭᱮᱫ ᱠᱟᱱ ᱠᱷᱟᱱ, ᱩᱱᱠᱩ ᱦᱚᱲ ᱦᱚᱸ ᱛᱤᱦᱤᱧ ᱟᱭᱟᱜ ᱫᱚᱞᱤᱞ ᱨᱮ ᱟᱹᱜᱩ ᱠᱚ ᱨᱮᱭᱟᱜ ᱡᱟᱹᱨᱩᱲ ᱢᱮᱱᱟᱜᱼᱟ᱾ ᱟᱨ ᱩᱱᱠᱩ ᱯᱚᱨᱤᱭᱟᱞ ᱛᱤᱦᱤᱧᱟᱜ ᱫᱤᱱ ᱨᱮ ᱟᱨᱛᱷᱤᱠ ᱵᱷᱟᱵᱮ ᱦᱳᱠ, ᱥᱟᱢᱟᱡᱤᱠ ᱵᱷᱟᱵᱮ ᱦᱳᱠ, ᱤᱱᱟᱹ ᱠᱟᱛᱮ ᱩᱱᱱᱚᱛᱤ ᱫᱤᱥ ᱨᱮᱜᱮ ᱦᱳᱠ, ᱡᱚᱛᱚ ᱨᱮᱭᱟᱜ ᱥᱩᱡᱳᱜᱽ ᱥᱩᱵᱤᱫᱷᱟ ᱧᱟᱢ ᱨᱮᱭᱟᱜ, ᱮᱢᱟ ᱠᱚ ᱨᱮᱭᱟᱜ ᱛᱮᱦᱮᱧ ᱟᱥᱟᱢ ᱥᱚᱨᱠᱟᱨᱟᱜ ᱫᱟᱭᱤᱛ ᱠᱟᱱ ᱛᱟᱭᱟ᱾ ᱤᱱᱟᱹ ᱮᱥᱠᱟᱨ ᱫᱚ ᱵᱟᱝ, ᱛᱮᱦᱮᱧ ᱱᱚᱣᱟ ᱚᱵᱤᱵᱷᱚᱠᱛᱚ ᱫᱷᱩᱵᱽᱲᱤ, ᱠᱚᱠᱲᱟᱡᱷᱟᱲ ᱟᱨ ᱥᱤᱨᱟᱝ ᱰᱤᱥᱴᱨᱤᱠᱴ ᱨᱮ ᱚᱠᱟᱴᱟᱜ ᱥᱟᱱᱛᱟᱲ ᱡᱟᱹᱛ ᱠᱚᱣᱟᱜ ᱥᱮ ᱟᱹᱫᱤᱵᱟᱹᱥᱤ ᱛᱷᱚᱠ ᱠᱚᱣᱟᱜ ᱟᱨ ᱵᱚᱨᱚ ᱵᱚᱭᱦᱟ ᱠᱚᱣᱟᱜ ᱦᱚᱸ ᱚᱠᱟᱴᱟᱜ ᱥᱟᱢᱟᱡᱤᱠ, ᱦᱳᱭᱠᱷᱤᱠ, ᱚᱨᱛᱷᱚᱱᱳᱭᱛᱤᱠ, ᱚᱱᱟ ᱫᱤᱥ ᱨᱮ ᱚᱠᱟᱴᱟᱜ ᱛᱮᱦᱮᱧ ᱠᱚ ᱞᱤᱪᱟᱹᱲᱮᱱ, ᱚᱱᱟ ᱦᱳᱭᱠᱷᱤᱠ, ᱥᱟᱢᱟᱡᱤᱠ ᱟᱨ ᱚᱨᱛᱷᱚᱱᱳᱭᱛᱤᱠ ᱟᱨ ᱥᱚᱝᱥᱠᱨᱤᱛᱤᱠ ᱫᱤᱠ ᱨᱮ ᱥᱟᱶ ᱥᱟᱶᱛᱮ ᱚᱱᱟ ᱚᱧᱪᱚᱞ ᱨᱮᱭᱟᱜ ᱩᱱᱱᱚᱛᱤ ᱨᱮᱭᱟᱜ ᱛᱮᱦᱮᱧ ᱟᱥᱟᱢ ᱥᱚᱨᱠᱟᱨ ᱦᱩᱠᱤᱭᱟ ᱵᱷᱟᱵᱮ ᱢᱤᱫᱴᱮᱱ ᱯᱚᱨᱤᱠᱚᱞᱯᱚᱱᱟ ᱯᱨᱚᱥᱛᱩᱛ ᱦᱩᱭᱩᱜ ᱛᱟᱭᱟ, ᱢᱤᱫᱴᱮᱱ ᱯᱨᱚᱡᱮᱠᱴ ᱵᱮᱱᱟᱣ ᱦᱩᱭᱩᱜ ᱛᱟᱭᱟ, ᱛᱟᱠᱤ ᱠᱚᱠᱲᱟᱡᱷᱟᱲ, ᱵᱚᱜᱟᱭᱜᱟᱸᱣ ᱟᱨ ᱪᱤᱨᱟᱝ ᱨᱮᱱ ᱦᱚᱲ ᱥᱮ ᱫᱷᱩᱵᱽᱲᱤ ᱨᱮᱱ ᱦᱚᱲ ᱱᱩᱠᱩ ᱟᱹᱰᱤ ᱠᱞᱤᱭᱟᱨ ᱠᱟᱴ ᱠᱟᱛᱷᱟ ᱠᱟᱱᱟ᱾ ᱛᱟᱠᱟᱢᱯᱩᱨ ᱨᱮᱭᱟᱜ ᱚᱠᱟᱴᱟᱜ ᱦᱟᱥᱟ ᱪᱮᱛᱟᱱ ᱨᱮ ᱡᱩᱫᱤ ᱫᱷᱟᱫᱨᱟ ᱥᱮ ᱵᱚᱨᱚ ᱵᱚᱭᱦᱟ ᱠᱚ ᱚᱱᱟ ᱡᱟᱭᱜᱟ ᱠᱚ ᱦᱟᱛᱟᱣ ᱠᱟᱜ ᱠᱷᱟᱱ, ᱯᱷᱚᱨᱮᱥᱴ ᱰᱩᱭᱮᱞᱟᱨ ᱮᱠᱴ 2006 ᱚᱱᱟ ᱟᱹᱰᱤ ᱠᱞᱤᱭᱟᱨ ᱮ ᱢᱮᱱᱫᱟ, ᱚᱠᱚᱭ ᱦᱚᱲ ᱚᱱᱟ ᱦᱟᱥᱟᱭ ᱫᱚᱠᱷᱚᱞ ᱠᱟᱫᱟ, ᱩᱱᱤ ᱦᱚᱲ ᱡᱩᱫᱤ ᱮ ᱟᱭᱟᱜ ᱢᱟᱭᱟᱢ ᱨᱮᱱ ᱦᱚᱲ ᱵᱟᱝ ᱠᱟᱱ ᱠᱷᱟᱡ, ᱚᱠᱚᱭ ᱴᱷᱮᱱ ᱦᱚᱸ ᱵᱟᱭ ᱦᱟᱹᱴᱤᱧ ᱫᱟᱲᱮᱭᱟᱜᱼᱟ ᱚᱱᱟ ᱦᱟᱥᱟ᱾ ᱟᱨ ᱚᱱᱟ ᱦᱟᱥᱟ ᱡᱮᱦᱮᱛᱩ ᱵᱟᱭ ᱦᱟᱹᱴᱤᱧ ᱫᱟᱲᱮᱭᱟᱜᱼᱟ, ᱚᱠᱚᱭᱟᱜ ᱫᱚᱠᱷᱚᱞ ᱨᱮ ᱢᱮᱱᱟᱜᱼᱟ, ᱚᱠᱚᱭᱟᱜ ᱫᱚᱞᱤᱞ ᱢᱮᱱᱟᱜᱼᱟ, ᱩᱱᱤᱜᱮ ᱚᱱᱟ ᱦᱟᱥᱟ ᱨᱮᱱ ᱚᱫᱷᱤᱠᱟᱨᱤ ᱠᱟᱱᱟᱭ᱾ ᱟᱨ ᱛᱤᱦᱤᱧ ᱫᱷᱟᱹᱵᱤᱡ ᱛᱮ ᱪᱮᱫ ᱠᱚ ᱢᱮᱛᱟᱜᱼᱟ, ᱩᱪᱪᱚᱛᱚᱢ ᱱᱮᱭᱟᱞᱚᱭ ᱦᱚᱸ ᱚᱠᱚᱭ ᱯᱷᱚᱨᱮᱥᱴ ᱰᱩᱭᱮᱞᱟᱨ ᱮᱠᱴ ᱮ ᱵᱮᱱᱟᱣ ᱟᱠᱟᱫ, ᱩᱱᱤ ᱦᱚᱸ ᱛᱤᱦᱤᱧ ᱫᱷᱟᱹᱵᱤᱡ ᱛᱮ ᱚᱱᱟ ᱦᱟᱥᱟ ᱰᱤᱥᱴᱨᱤᱵᱤᱭᱩᱥᱚᱱ ᱨᱮᱭᱟᱜ ᱠᱟᱹᱢᱤ ᱵᱟᱭ ᱮᱦᱚᱵ ᱠᱟᱫᱟ᱾ ᱥᱚᱨᱠᱟᱨ ᱢᱟ ᱵᱟᱭ ᱜᱩᱨᱩᱛᱛᱚᱣᱟᱜ ᱠᱟᱱ ᱜᱮ, ᱢᱮᱱᱠᱷᱟᱱ ᱚᱠᱟ ᱞᱮᱠᱟ ᱛᱮᱦᱚᱸ ᱥᱟᱱᱛᱟᱲᱟᱜ ᱫᱚᱠᱷᱚᱞ ᱟᱠᱟᱫ ᱦᱟᱥᱟ ᱵᱚᱨᱚ ᱵᱚᱭᱦᱟ ᱥᱮ ᱚᱱᱱᱟᱱᱱᱚ ᱩᱱᱠᱩᱣᱟᱜ ᱛᱮᱡᱽ ᱨᱮᱱ ᱢᱟᱭᱟᱢ ᱨᱮᱱ ᱵᱟᱝ ᱠᱟᱱ ᱠᱚ, ᱩᱱᱠᱩ ᱦᱚᱸ ᱚᱱᱟ ᱦᱟᱥᱟ ᱨᱮᱭᱟᱜ ᱚᱫᱷᱤᱠᱟᱨ ᱵᱟᱠᱚ ᱧᱟᱢᱟ᱾ ᱚᱱᱟ ᱠᱷᱟᱹᱛᱤᱨ ᱛᱮ ᱱᱚᱣᱟ ᱚᱠᱟᱴᱟᱜ ᱠᱚ FIR ᱠᱟᱜ ᱥᱮ ᱡᱩᱫᱤ ᱠᱮᱥ ᱦᱩᱭ ᱠᱟᱱ ᱠᱷᱟᱱ, ᱯᱨᱚᱥᱟᱥᱚᱱ ᱯᱩᱨᱟᱹᱯᱩᱨᱤ ᱫᱟᱭᱤᱛᱛᱚ ᱠᱟᱱ ᱛᱟᱭᱟ, BTR ᱜᱚᱵᱷᱢᱮᱱᱴᱟᱜ ᱫᱟᱭᱤᱛᱛᱚ ᱠᱟᱱ ᱛᱟᱭᱟ, ᱟᱥᱟᱢ ᱥᱚᱨᱠᱟᱨᱟᱜ ᱦᱚᱸ ᱵᱚᱱ ᱢᱚᱱᱛᱨᱤ ᱟᱨ ᱢᱩᱠᱷᱭᱚᱢᱚᱱᱛᱨᱤᱭᱟᱜ ᱫᱟᱭᱤᱛᱛᱚ ᱠᱟᱱᱟ, ᱡᱮᱢᱚᱱ ᱤᱢᱤᱰᱤᱭᱮᱴ ᱚᱠᱟᱴᱟᱜ ᱦᱟᱥᱟ ᱨᱮᱭᱟᱜ ᱱᱟᱢᱡᱟᱹᱨᱤ ᱪᱟᱞᱟᱜ ᱠᱟᱱ, ᱱᱟᱢᱟᱠᱚᱨᱚᱱ ᱪᱟᱞᱟᱜ ᱠᱟᱱ, ᱚᱱᱟ ᱦᱟᱥᱟ ᱨᱮᱭᱟᱜ ᱵᱤᱵᱷᱨᱟᱱᱛᱤ ᱵᱟᱝ ᱠᱟᱛᱮ ᱩᱱᱠᱩ ᱦᱚᱲ ᱵᱚᱱᱟᱧᱪᱚᱞ ᱱᱤᱵᱟᱥᱤ ᱟᱭᱤᱱ 2006 ᱥᱮᱫ ᱞᱮᱠᱟᱛᱮ ᱪᱮᱫ ᱞᱮᱠᱟ ᱦᱚᱲ ᱠᱚ ᱫᱚᱠᱷᱚᱞ ᱠᱟᱜ, ᱚᱱᱟ ᱦᱟᱥᱟ ᱨᱮᱭᱟᱜ ᱯᱩᱨᱟᱹᱯᱩᱨᱤ ᱦᱚᱠ ᱟᱨ ᱟᱹᱭᱫᱟᱹᱨᱤ ᱟᱨ ᱥᱩᱵᱤᱫᱷᱟ ᱮᱢᱚᱜ ᱨᱮᱭᱟᱜ ᱟᱥᱟᱢ ᱥᱚᱨᱠᱟᱨ ᱟᱨ ᱯᱨᱚᱥᱟᱥᱚᱱᱤᱠ ᱵᱤᱠᱟᱭᱟᱜ ᱫᱟᱭᱤᱛᱛᱚ ᱠᱟᱱᱟ, ᱚᱱᱟ ᱡᱮᱢᱚᱱ ᱤᱢᱤᱰᱤᱭᱮᱴ ᱠᱚ ᱠᱟᱹᱢᱤ ᱠᱟᱜ᱾ ᱡᱮᱦᱮᱛᱩ ᱧᱮᱞ ᱢᱮ, ᱟᱹᱰᱤ ᱠᱞᱤᱭᱟᱨ ᱠᱟᱴ ᱠᱟᱛᱷᱟ ᱠᱟᱱᱟ᱾ ᱯᱩᱞᱤᱥ ᱯᱨᱚᱥᱟᱥᱚᱱ ᱵᱚᱱᱟᱧᱪᱚᱞ ᱱᱤᱵᱟᱥᱤ ᱟᱭᱤᱱ ᱥᱮ ᱦᱟᱥᱟ ᱡᱟᱭᱜᱟ ᱨᱮᱫᱚ ᱩᱱᱠᱩ ᱴᱷᱮᱱ ᱡᱟᱦᱟᱱᱟᱜ ᱯᱟᱣᱟᱨ ᱵᱟᱹᱱᱩᱜᱼᱟ᱾ ᱱᱚᱣᱟ ᱡᱩᱫᱤ DFO ᱟᱨ ᱯᱷᱚᱨᱮᱥᱴ ᱢᱤᱱᱤᱥᱴᱟᱨ ᱩᱱᱠᱤᱱᱟᱜ ᱫᱟᱭᱤᱛᱛᱚ ᱠᱟᱱᱟ᱾ ᱟᱨ ᱱᱚᱣᱟ ᱤᱢᱤᱰᱤᱭᱮᱴ ᱱᱤᱛᱚᱜ ᱡᱩᱫᱤ ᱯᱨᱚᱥᱟᱥᱚᱱ ᱡᱩᱫᱤ ᱡᱟᱦᱟᱸᱭ ᱦᱚᱲ ᱟᱭᱟᱜ ᱦᱟᱥᱟ ᱫᱚᱠᱷᱚᱞ ᱛᱮ ᱡᱩᱫᱤ ᱯᱨᱚᱥᱟᱥᱚᱱᱮ ᱢᱮᱱᱠᱷᱟᱱ ᱮᱨᱮᱥᱴ ᱮᱭᱟᱹᱧ, ᱱᱚᱣᱟ ᱚᱠᱟ ᱞᱮᱠᱟᱱᱟᱜ ᱱᱤᱛᱤ ᱱᱤᱭᱚᱢ ᱪᱟᱞᱟᱜ ᱠᱟᱱᱟ ᱚᱱᱟᱜᱮᱭ ᱯᱨᱚᱢᱟᱱᱮᱫ ᱠᱟᱱᱟ᱾ ᱢᱮᱱᱠᱷᱟᱱ ᱚᱱᱟ ᱫᱚ ᱛᱤᱥ ᱦᱚᱸ ᱟᱹᱱ ᱵᱟᱝ ᱠᱟᱱᱟ ᱥᱮ ᱱᱮᱭᱟᱭ ᱵᱟᱝ ᱠᱟᱱᱟ ᱡᱮ ᱩᱱᱠᱩ ᱦᱚᱲ ᱟᱠᱚᱣᱟᱜ ᱦᱟᱥᱟ ᱨᱮᱠᱚ ᱪᱟᱞᱟᱜ ᱛᱮ ᱚᱱᱟ ᱦᱟᱥᱟ ᱨᱮ ᱠᱷᱚᱱ ᱠᱚ ᱮᱨᱮᱥᱴ ᱠᱚᱣᱟ᱾ ᱢᱮᱱᱠᱷᱟᱱ ᱱᱮᱭᱟᱭ ᱫᱚ ᱱᱚᱣᱟ ᱠᱟᱱᱟ, ᱡᱮᱦᱮᱛᱩ ᱵᱚᱱᱟᱧᱪᱚᱞ ᱱᱤᱵᱟᱥᱤ ᱟᱭᱤᱱ 2006 ᱦᱚᱛᱮᱛᱮ ᱩᱱᱠᱩ ᱦᱚᱲ ᱦᱟᱥᱟ ᱠᱚ ᱧᱟᱢ ᱴᱷᱤᱠ ᱠᱟᱫᱟ ᱥᱮ ᱞᱟᱦᱟ ᱠᱷᱚᱱ ᱚᱱᱟ ᱦᱟᱥᱟ ᱨᱮᱠᱚ ᱫᱚᱠᱷᱚᱞ ᱠᱟᱫᱟ, ᱱᱤᱛᱚᱜ ᱫᱚ ᱟᱹᱱ ᱞᱮᱠᱟᱛᱮ ᱩᱱᱠᱩ ᱦᱚᱲ ᱚᱱᱟ ᱦᱟᱥᱟ ᱨᱮᱭᱟᱜ ᱚᱫᱷᱤᱠᱟᱨ ᱧᱟᱢ ᱠᱟᱱ ᱛᱟᱠᱚᱣᱟ᱾ ᱟᱨ ᱚᱱᱟ ᱫᱚ ᱛᱮᱦᱮᱧ BTC ᱥᱚᱨᱠᱟᱨ, ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱠᱚᱢᱵᱟᱭᱤᱱ ᱵᱷᱟᱵᱮ ᱛᱮᱦᱮᱧ ᱚᱠᱟ ᱠᱚ ᱵᱚᱱ ᱵᱤᱠᱷᱚᱱ ᱰᱤᱯᱟᱨᱴᱢᱮᱱᱴ ᱥᱮᱱ ᱠᱷᱚᱱ ᱩᱱᱠᱩᱣᱟᱜ ᱦᱟᱥᱟ ᱦᱚᱠ ᱟᱹᱭᱫᱟᱹᱨᱤ ᱮᱢᱟ ᱠᱚ ᱧᱟᱢ ᱨᱮᱭᱟᱜ ᱦᱚᱠ ᱠᱟᱱ ᱛᱟᱠᱚᱣᱟ᱾ ᱟᱨ ᱢᱟᱲᱟᱝ ᱨᱮ ᱥᱟᱱᱟᱢ ᱠᱚ ᱟᱹᱰᱤ ᱟᱭᱢᱟ ᱡᱚᱦᱟᱨᱤᱧ ᱮᱢᱟ ᱠᱚ ᱠᱟᱱᱟ᱾ ᱱᱚᱣᱟ ᱵᱤᱥᱮᱥ ᱠᱟᱭᱛᱮ ᱪᱤᱠᱟᱫᱟᱱᱤ ᱟᱛᱳ ᱨᱮᱱ ᱢᱚᱬᱮ ᱢᱩᱠᱷᱤᱭᱟᱹ ᱠᱚ, ᱨᱟᱭᱚᱛ ᱠᱚ, ᱚᱠᱟ ᱫᱚ ᱱᱚᱜᱼᱚᱭ ᱛᱮᱦᱮᱧ ᱢᱤᱫᱴᱮᱱ ᱥᱨᱚᱫᱷᱟᱧᱡᱚᱞᱤ ᱯᱨᱳᱜᱨᱟᱢ ᱠᱚ ᱥᱟᱯᱲᱟᱣ ᱠᱮᱫ᱾ ᱟᱨ ᱱᱚᱣᱟ ᱴᱷᱟᱹᱭ ᱫᱚ ᱠᱚᱠᱲᱟᱡᱷᱟᱲ ᱡᱤᱞᱟᱹ ᱨᱮᱭᱟᱜ ᱜᱚᱸᱥᱟᱭᱜᱟᱸᱣ ᱢᱚᱦᱚᱠᱩᱢᱟ ᱟᱱᱰᱟᱨ ᱨᱮ ᱢᱮᱱᱟᱜ ᱠᱚᱪᱩᱜᱟᱸᱣ ᱛᱷᱟᱱᱟ ᱞᱟᱛᱟᱨ ᱨᱮᱭᱟᱜ ᱪᱤᱠᱟᱫᱟᱱᱤ ᱟᱛᱳ ᱠᱟᱱᱟ᱾ ᱟᱨ ᱱᱚᱣᱟ ᱟᱛᱳ ᱨᱮᱜᱮ ᱛᱮᱦᱮᱧ ᱱᱚᱜᱼᱚᱭ ᱚᱠᱟ ᱫᱚ ᱥᱨᱚᱫᱷᱟᱧᱡᱚᱞᱤ ᱯᱨᱳᱜᱨᱟᱢ ᱠᱚ ᱥᱟᱯᱲᱟᱣ ᱟᱠᱟᱫ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱᱟ᱾ ᱪᱟᱞᱟᱣ ᱯᱟᱨᱚᱢᱮᱱ 1996 ᱥᱟᱞ ᱨᱮ, ᱚᱠᱟ ᱫᱚ ᱵᱚᱰᱚ ᱵᱚᱭᱦᱟ ᱠᱚ ᱟᱨ ᱟᱹᱫᱤᱵᱟᱹᱥᱤ ᱥᱟᱱᱛᱟᱞ ᱠᱚ ᱛᱟᱞᱟᱨᱮ ᱚᱠᱟ ᱫᱚ ᱢᱟᱨᱟᱝ ᱢᱤᱫᱴᱮᱱ ᱢᱩᱥᱠᱤᱞᱟᱜ ᱫᱚᱥᱟ ᱦᱩᱭ ᱞᱮᱱ, ᱢᱤᱫᱴᱮᱱ ᱨᱟᱭᱚᱴ ᱦᱩᱭ ᱞᱮᱱ, ᱞᱟᱹᱲᱦᱟᱹᱭ ᱛᱟᱯᱟᱢ ᱦᱩᱭ ᱞᱮᱱ᱾ ᱟᱨ ᱩᱱᱨᱮ ᱥᱟᱹᱨᱤᱜᱮ ᱱᱚᱣᱟ ᱟᱛᱳ ᱨᱮᱱ ᱵᱤᱥᱮᱥ ᱠᱟᱭᱛᱮ ᱛᱮᱦᱮᱧᱟᱜ ᱫᱤᱱ ᱨᱮ, 16 ᱢᱮ ᱛᱟᱹᱨᱤᱠᱷ, 1996 ᱨᱮᱭᱟᱜ 16 ᱢᱮ ᱛᱟᱹᱨᱤᱠᱷ ᱦᱤᱞᱳᱜ, ᱛᱮᱦᱮᱧᱟᱜ ᱫᱤᱱ ᱨᱮ 48 ᱜᱚᱴᱮᱱ ᱟᱞᱮᱨᱮᱱ ᱟᱹᱰᱤ ᱱᱤᱪᱷᱚᱨᱟ ᱢᱚᱱᱟᱱ ᱜᱚ-ᱵᱟᱵᱟ ᱵᱚᱭᱦᱟ ᱢᱤᱥᱨᱟ ᱠᱚ ᱜᱩᱨ ᱦᱚᱪᱚ ᱞᱮᱱᱟ ᱵᱟᱹᱭᱨᱤ ᱠᱚ ᱦᱚᱛᱮᱛᱮ᱾ ᱟᱨ ᱩᱱᱠᱩ ᱠᱚᱣᱟᱜ ᱫᱤᱱᱤᱥᱟᱹ ᱠᱟᱨᱚᱱ ᱛᱮᱜᱮ ᱛᱮᱦᱮᱧ ᱱᱚᱣᱟ ᱟᱛᱳ ᱨᱮᱱ, ᱵᱤᱥᱮᱥ ᱠᱟᱭᱛᱮ ᱮᱠᱥ ᱟᱠᱢᱟ ᱨᱮᱱ, ᱟᱥᱟ ᱨᱮᱱ ᱟᱹᱰᱤ ᱜᱟᱹᱠᱷᱩᱲ ᱟᱹᱭᱩᱨᱤᱭᱟᱹ ᱢᱟᱱᱚᱛᱟᱱ ᱚᱢᱨᱤᱥ ᱦᱮᱢᱵᱨᱚᱢ ᱦᱚᱛᱮᱛᱮ ᱟᱛᱳ ᱨᱮᱱ ᱠᱚᱭ ᱡᱟᱜᱽᱣᱟᱨ ᱠᱮᱫ ᱠᱚᱣᱟ ᱥᱮ ᱩᱱᱠᱩᱣᱟᱜ ᱢᱚᱱ ᱠᱚᱭ ᱥᱟᱨᱥᱟᱣ ᱠᱮᱫ ᱛᱟᱠᱚᱣᱟ᱾ ᱟᱨ ᱚᱱᱟ ᱞᱮᱠᱟᱛᱮ ᱯᱟᱥᱮᱡ ᱱᱤᱭᱟᱹ ᱵᱚᱪᱷᱚᱨ ᱫᱚ ᱫᱚᱥᱟᱨ ᱫᱷᱟᱣ ᱱᱚᱝᱠᱟ ᱡᱟᱠ ᱡᱚᱢᱚᱠ ᱛᱮ ᱢᱟᱱᱟᱜ ᱠᱟᱱᱟ᱾ ᱟᱨ ᱱᱚᱣᱟ ᱢᱟᱱᱟᱣ ᱨᱮ ᱟᱞᱮᱭᱟᱜ ᱛᱤᱱᱟᱹᱜ ᱫᱚ ᱡᱟᱹᱛᱤᱭᱟᱹᱨᱤ ᱫᱚᱞ ᱥᱚᱝᱜᱚᱴᱷᱚᱱ ᱠᱚ ᱢᱮᱱᱟᱜ ᱛᱟᱞᱮ, ᱡᱚᱛᱚ ᱠᱚ ᱱᱮᱣᱛᱟ ᱟᱠᱟᱫ ᱞᱮᱭᱟ, ᱥᱚᱢᱟᱡᱽ ᱞᱮᱠᱟᱛᱮ, ᱟᱛᱳ ᱞᱮᱠᱟᱛᱮ, ᱟᱨ ᱞᱮ ᱦᱮᱡ ᱟᱠᱟᱱᱟ᱾ ᱛᱮᱦᱮᱧᱟᱜ ᱱᱚᱣᱟ ᱯᱨᱳᱜᱨᱟᱢ ᱨᱮ ᱟᱞᱮ ᱞᱮ ᱥᱮᱞᱮᱫ ᱟᱠᱟᱱᱟ᱾ ᱟᱨ ᱡᱚᱛᱚ ᱥᱟᱶᱛᱟ ᱥᱮᱡ ᱠᱷᱚᱱ ᱛᱮᱦᱮᱧ ᱟᱹᱨᱡᱤ ᱵᱤᱱᱛᱤ ᱞᱮ ᱫᱚᱦᱚ ᱟᱠᱟᱫᱟ, ᱡᱮᱢᱚᱱ ᱩᱱᱠᱩ ᱚᱠᱚᱭ ᱫᱚ 48 ᱦᱚᱲ, ᱱᱤᱨᱫᱳᱥᱤ ᱦᱚᱲ ᱵᱟᱹᱭᱨᱤ ᱠᱚ ᱦᱚᱛᱮ ᱛᱮᱠᱚ ᱜᱩᱨ ᱦᱚᱪᱚ ᱞᱮᱱ, ᱩᱱᱠᱩ ᱟᱛᱢᱟ ᱥᱮᱨᱢᱟ ᱨᱮᱭᱟᱜ ᱡᱟᱭᱡᱩᱜᱽ ᱥᱩᱠ ᱨᱮ ᱡᱮᱢᱚᱱ ᱛᱟᱦᱮᱱ ᱛᱟᱠᱚ᱾ ᱟᱨ ᱟᱞᱮ ᱛᱤᱱᱟᱹᱜ ᱫᱚ ᱱᱚᱰᱮ ᱡᱚᱛᱚ ᱥᱟᱶᱛᱟ ᱨᱮᱱ ᱢᱮᱱᱟᱜ ᱞᱮ, ᱟᱞᱮ ᱥᱮᱡ ᱠᱷᱚᱱ ᱥᱚᱨᱠᱟᱨ ᱴᱷᱮᱱ ᱢᱤᱫᱴᱮᱱ ᱫᱟᱹᱵᱤ ᱫᱟᱣᱟ ᱞᱮ ᱫᱚᱦᱚᱭᱮᱫ ᱠᱟᱱᱟ᱾ ᱮᱥᱠᱟᱨ ᱱᱩᱠᱩ ᱢᱚᱛᱚ ᱫᱚ ᱵᱟᱝ, ᱪᱟᱞᱟᱣ ᱯᱟᱨᱚᱢᱮᱱ ᱚᱱᱟ ᱚᱠᱟ ᱫᱚ ᱢᱟᱨᱟᱝ ᱫᱩᱨᱞᱚᱭ ᱨᱮ 1996 ᱟᱨ 1998 ᱟᱨ ᱥᱮᱞᱮᱫ ᱛᱮ 2014 ᱥᱟᱞ ᱨᱮ ᱥᱟᱹᱨᱤᱜᱮ ᱟᱭᱢᱟ ᱦᱚᱲ ᱜᱮ ᱵᱟᱹᱭᱨᱤ ᱠᱚ ᱦᱚᱛᱮ ᱛᱮᱠᱚ ᱜᱩᱨ ᱦᱚᱪᱚ ᱟᱠᱟᱱ ᱛᱟᱞᱮᱭᱟ᱾ ᱩᱱᱠᱩ ᱠᱚ ᱡᱮᱢᱚᱱ ᱩᱪᱤᱛ ᱵᱮᱵᱚᱥᱛᱷᱟ ᱠᱚ ᱧᱟᱢ ᱥᱚᱨᱠᱟᱨ ᱥᱮᱫ ᱛᱮ, ᱚᱠᱟ ᱫᱚ ᱮᱠᱥ ᱜᱨᱮᱥᱤᱭᱟ ᱨᱮᱭᱟᱜ ᱚᱠᱟ ᱵᱮᱵᱚᱥᱛᱷᱟ, ᱟᱞᱮ ᱞᱮ ᱵᱟᱲᱟᱭ ᱠᱟᱱᱟ ᱥᱟᱹᱨᱤᱜᱮ ᱟᱭᱢᱟ ᱦᱚᱲ ᱵᱚᱧᱪᱤᱛᱚ ᱨᱮ ᱢᱮᱱᱟᱜ ᱠᱚᱣᱟ᱾ ᱡᱮᱢᱚᱱ ᱥᱚᱨᱠᱟᱨ ᱩᱱᱠᱩ ᱞᱟᱹᱜᱤᱫ ᱢᱚᱡᱽ ᱢᱤᱫᱴᱮᱡ ᱵᱮᱵᱚᱥᱛᱷᱟᱭ ᱮᱢᱚᱜ, ᱚᱠᱟ ᱫᱚ ᱜᱚᱴᱟ ᱵᱷᱟᱨᱚᱛ ᱨᱮ ᱪᱟᱞᱟᱜ ᱠᱟᱱ ᱚᱠᱟᱴᱟᱜ ᱱᱤᱭᱚᱢ ᱢᱮᱱᱟᱜ, ᱚᱱᱟ ᱛᱟᱞᱟᱛᱮ ᱡᱮᱢᱚᱱ ᱥᱚᱨᱠᱟᱨᱮ ᱠᱟᱹᱢᱤ᱾ ᱟᱨ ᱱᱩᱠᱩ ᱠᱚ ᱮᱠᱥ ᱜᱨᱮᱥᱤᱭᱟ ᱧᱟᱢᱚᱜ ᱥᱟᱶ ᱥᱟᱶ ᱛᱮᱜᱮ ᱛᱤᱱᱟᱹᱜ ᱫᱚ 1996 ᱨᱮ, 98 ᱨᱮ, 2014 ᱨᱮᱠᱚ ᱠᱷᱚᱛᱤᱜᱨᱚᱥᱛᱚ ᱟᱠᱟᱱ, ᱩᱱᱠᱩ ᱠᱚᱦᱚᱸ ᱡᱮᱢᱚᱱ ᱯᱩᱨᱱᱚ ᱯᱚᱨᱡᱟᱭ ᱨᱮᱭᱟᱜ ᱯᱩᱱᱚᱨᱥᱚᱝᱥᱛᱷᱟᱯᱚᱱ ᱵᱮᱵᱚᱥᱛᱷᱟ ᱡᱮᱢᱚᱱ ᱠᱚ ᱧᱟᱢ, ᱚᱱᱟ ᱛᱮᱦᱮᱧ ᱟᱞᱮ ᱡᱚᱛᱚ ᱡᱟᱹᱛᱤᱭᱟᱹᱨᱤ ᱫᱚᱞ ᱥᱚᱝᱥᱛᱷᱟ ᱠᱷᱚᱱ ᱫᱟᱹᱵᱤ ᱫᱟᱣᱟ ᱞᱮ ᱫᱚᱦᱚᱭᱮᱫ ᱠᱟᱱᱟ᱾ ᱟᱨ ᱛᱮᱦᱮᱧᱟᱜ ᱱᱚᱣᱟ ᱵᱤᱥᱮᱥ ᱚᱠᱟᱴᱟᱜ ᱯᱨᱳᱜᱨᱟᱢ ᱱᱚᱰᱮ ᱠᱚ ᱥᱟᱯᱲᱟᱣ ᱟᱠᱟᱫ ᱨᱮᱭᱟᱜ ᱯᱟᱹᱦᱤᱞ ᱠᱟᱹᱢᱤ ᱦᱚᱨᱟ ᱜᱮ ᱛᱟᱦᱮᱸ ᱠᱟᱱᱟ ᱡᱷᱟᱹᱱᱰᱤ ᱨᱟᱠᱟᱵ, ᱟᱨ ᱫᱚᱥᱟᱨ ᱠᱟᱹᱢᱤ ᱦᱚᱨᱟ ᱛᱟᱦᱮᱸ ᱠᱟᱱᱟ ᱢᱟᱭᱟᱢ ᱜᱚᱦᱟ ᱯᱤᱸᱰ ᱨᱮ ᱵᱟᱦᱟ ᱢᱟᱞᱟ ᱦᱚᱨᱚᱜ ᱟᱜ, ᱟᱨ ᱛᱮᱥᱟᱨᱟᱜ ᱫᱚ ᱛᱤᱱᱟᱹᱜ ᱫᱚᱠᱚ ᱜᱩᱨ ᱦᱚᱪᱚ ᱟᱠᱟᱱ 48 ᱦᱚᱲ, ᱩᱱᱠᱩ ᱠᱚᱣᱟᱜ ᱛᱚᱯᱟ ᱨᱮ ᱵᱟᱹᱛᱤ ᱡᱮᱨᱮᱫ ᱥᱮᱞᱮᱫ ᱛᱮ ᱩᱱᱠᱩ ᱠᱚᱦᱚᱸ ᱥᱨᱚᱫᱷᱟᱧᱡᱚᱞᱤ ᱞᱮ ᱮᱢᱟᱫ ᱠᱚᱣᱟ᱾